ᱱᱤᱛ ᱡᱟᱦᱟᱸ ᱫᱤᱥᱚᱜ ᱠᱟᱱᱟ, ᱡᱟᱦᱟᱸ ᱫᱚ ᱱᱟᱣᱟ ᱥᱚᱢᱟᱡᱽ ᱥᱮ ᱢᱟᱨᱮ ᱰᱟᱦᱟᱨ ᱥᱮ ᱱᱟᱣᱟ ᱰᱟᱦᱟᱨ, ᱢᱤᱫᱴᱮᱱ ᱱᱚᱝᱠᱟᱱᱟᱜ ᱠᱟᱛᱷᱟ, ᱡᱩᱫᱤᱭᱳ ᱱᱤᱛᱚᱝ ᱥᱚᱢᱟᱡᱽ ᱵᱚᱫᱚᱞ ᱟᱠᱟᱱᱟ ᱥᱮ ᱟᱹᱰᱤ ᱠᱤᱪᱷᱩ ᱟᱹᱨᱩ ᱯᱷᱮᱨᱟᱣ ᱪᱟᱞᱟᱜ ᱠᱟᱱᱟ, ᱱᱤᱛ ᱡᱟᱦᱟᱸ ᱟᱵᱚ ᱥᱚᱢᱟᱡᱽ ᱠᱚ ᱛᱟᱞᱟᱨᱮ ᱱᱟᱣᱟ ᱰᱟᱦᱟᱨ ᱥᱮ ᱢᱟᱨᱮ ᱰᱟᱦᱟᱨ, ᱦᱟᱺᱰᱤ ᱤᱫᱤ ᱠᱟᱛᱮ, ᱡᱩᱫᱤ ᱱᱤᱭᱟᱹ ᱤᱫᱤ ᱠᱟᱛᱮ ᱜᱩᱨᱩ ᱵᱟᱵᱟᱢ ᱞᱟᱹᱭ ᱠᱷᱟᱱ, ᱱᱟᱣᱟ ᱰᱟᱦᱟᱨ ᱥᱮ ᱢᱟᱨᱮ ᱰᱟᱦᱟᱨ? ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱠᱟᱛᱷᱟ ᱦᱩᱭᱩᱜ ᱠᱟᱱᱟ, ᱥᱟᱹᱨᱤ ᱫᱚ ᱪᱤᱨᱚᱱᱛᱚᱱ ᱜᱮᱭᱟ, ᱱᱚᱣᱟ ᱫᱚ ᱵᱟᱝ ᱢᱟᱨᱮᱜᱼᱟ᱾ ᱟᱵᱚᱣᱟᱜ ᱥᱟᱱᱛᱟᱲ ᱡᱟᱹᱛᱤᱭᱟᱜ ᱡᱟᱦᱟᱸ ᱥᱚᱢᱟᱡᱽ ᱫᱚᱨᱥᱚᱱ ᱪᱮᱛᱟᱱ ᱛᱮ, ᱟᱵᱚ ᱥᱟᱱᱛᱟᱲᱟᱜ ᱥᱚᱢᱟᱡᱽ ᱨᱮᱱᱟᱜ ᱥᱟᱹᱨᱤᱭᱟᱹᱛ ᱪᱮᱛᱟᱱ ᱛᱮ ᱡᱟᱦᱟᱸ ᱵᱚᱦᱚᱲ ᱵᱚᱦᱚᱲ ᱡᱤᱭᱟᱹᱲ ᱡᱤᱭᱟᱹᱲ ᱡᱷᱟᱞᱟ ᱞᱤᱸᱡᱤ ᱟᱠᱟ ᱜᱮ ᱢᱮᱱᱟᱜ ᱫᱚ ᱥᱚᱢᱟᱡᱽ ᱛᱟᱞᱟᱨᱮ, ᱱᱚᱣᱟ ᱫᱚ ᱪᱤᱨᱚᱱᱛᱚᱱ ᱜᱮ, ᱵᱟᱝ ᱢᱟᱨᱮᱜᱼᱟ᱾ ᱱᱚᱣᱟ ᱨᱮᱱᱟᱜ ᱰᱟᱦᱟᱨ ᱫᱚ ᱱᱟᱣᱟ ᱠᱟᱛᱮ ᱫᱚ ᱟᱫᱚ ᱵᱟᱝ ᱛᱮᱭᱟᱨᱚᱜᱼᱟ᱾ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱡᱟᱹᱛᱤᱭᱟᱜ ᱡᱟᱦᱟᱸ ᱥᱚᱢᱟᱡᱽ ᱫᱚᱨᱥᱚᱱ ᱛᱟᱵᱚᱱ, ᱟᱵᱚᱣᱟᱜ ᱡᱚᱢᱥᱤᱢ ᱵᱤᱱᱛᱤ ᱛᱟᱵᱚᱱ, ᱱᱚᱣᱟ ᱡᱚᱢᱥᱤᱢ ᱵᱤᱱᱛᱤ ᱵᱮᱲᱦᱟᱭ ᱠᱟᱛᱮ ᱜᱮ ᱟᱵᱚ ᱥᱚᱢᱟᱡᱽ ᱪᱟᱞᱟᱜ ᱠᱟᱱᱟ᱾ ᱛᱤᱱᱟᱹᱜ ᱫᱷᱟᱹᱨᱛᱤ ᱨᱮᱱ ᱢᱟᱹᱱᱢᱤ ᱢᱮᱱᱟᱜ ᱠᱚᱫᱚ, ᱡᱷᱚᱛᱚ ᱦᱚᱲ ᱜᱮ ᱟᱠᱚᱣᱟᱜ ᱫᱷᱚᱨᱚᱢ ᱨᱮᱱᱟᱜ, ᱟᱠᱚᱣᱟᱜ ᱫᱷᱚᱨᱚᱢ ᱜᱨᱚᱱᱛᱷᱚ ᱵᱮᱲᱦᱟᱭ ᱛᱮᱜᱮ ᱥᱚᱢᱟᱡᱽ ᱵᱮᱵᱚᱥᱛᱷᱟ ᱛᱟᱠᱚ᱾ ᱛᱩᱲᱩᱠᱟᱜ ᱪᱮᱫ ᱛᱮ ᱪᱟᱞᱟᱜ ᱠᱟᱱᱟ, ᱢᱩᱥᱞᱤᱢ ᱠᱚᱣᱟᱜ, ᱤᱥᱟᱹᱭ ᱠᱚᱣᱟᱜ ᱪᱮᱫ ᱛᱮ ᱪᱟᱞᱟᱜ ᱠᱟᱱᱟ, ᱥᱮ ᱦᱤᱱᱫᱩ ᱠᱚᱣᱟᱜ ᱪᱮᱫ ᱛᱮ ᱪᱟᱞᱟᱜ ᱠᱟᱱᱟ᱾ ᱟᱵᱚ ᱛᱩᱲᱩᱠ ᱠᱚ ᱢᱮᱱᱟᱜ ᱠᱚᱣᱟ, ᱱᱩᱠᱩ ᱤᱥᱞᱟᱢ ᱢᱮᱱᱟᱜ ᱛᱟᱠᱚᱣᱟ, ᱤᱥᱞᱟᱢ ᱫᱷᱚᱨᱚᱢ ᱜᱨᱚᱱᱛᱷᱚ ᱠᱳᱨᱟᱱ ᱢᱮᱱᱟᱜ ᱛᱟᱠᱚᱣᱟ᱾ ᱠᱳᱨᱟᱱ ᱠᱷᱚᱱᱟᱜ ᱢᱤᱫ ᱛᱤᱞᱢᱤᱧ ᱦᱚᱸ, ᱢᱤᱫ ᱥᱩᱭ ᱞᱮᱠᱟ ᱦᱚᱸ, ᱢᱤᱫ ᱩᱵ ᱞᱮᱠᱟ ᱦᱚᱸ ᱦᱟᱱᱛᱮ ᱱᱟᱛᱮ ᱵᱟᱠᱚ ᱥᱟᱦᱟᱜᱼᱟ᱾ ᱤᱱᱟᱹ ᱠᱮᱱᱫᱨᱚ ᱠᱟᱛᱮ ᱟᱠᱚ ᱥᱚᱢᱟᱡᱽ ᱵᱮᱵᱚᱥᱛᱷᱟ᱾ ᱛᱟᱨᱯᱚᱨᱮ ᱱᱚᱛᱮ ᱡᱟᱦᱟᱸᱭ ᱦᱤᱱᱫᱩ ᱠᱚ ᱢᱮᱱᱟᱜ ᱠᱚᱣᱟ, ᱱᱩᱠᱩ ᱫᱚ ᱟᱠᱚᱣᱟᱜ ᱜᱤᱛᱟ ᱯᱩᱨᱟᱱ ᱠᱷᱚᱱᱟᱜ ᱢᱤᱫ ᱡᱟᱸᱜᱟ ᱵᱟᱠᱚ ᱥᱟᱦᱟᱜᱼᱟ, ᱚᱱᱟ ᱛᱮᱜᱮ ᱥᱚᱢᱟᱡᱽ ᱵᱮᱵᱚᱥᱛᱷᱟ᱾ ᱟᱵᱚ ᱦᱚᱲ ᱦᱚᱯᱚᱱ ᱪᱮᱫ ᱛᱮ ᱢᱮᱱᱟᱜ ᱵᱚᱱᱟ? ᱟᱵᱚ ᱱᱚᱣᱟ ᱠᱟᱛᱷᱟ ᱵᱟᱵᱚᱱ ᱵᱟᱲᱟᱭ ᱠᱷᱟᱹᱛᱤᱨ ᱛᱮᱜᱮ ᱟᱵᱚ ᱱᱤᱛᱚᱜ ᱟᱨᱚ ᱱᱟᱣᱟ ᱢᱟᱨᱮ ᱱᱚᱣᱟ ᱠᱟᱛᱷᱟ ᱵᱚᱱ ᱛᱩᱞᱩᱡ ᱫᱟᱵᱚᱱ᱾ ᱠᱟᱛᱷᱟ ᱦᱩᱭᱩᱜ ᱠᱟᱱᱟ, ᱛᱮᱦᱮᱧ ᱡᱟᱦᱟᱸ ᱡᱚᱢᱥᱤᱢ ᱵᱤᱱᱛᱤ ᱢᱮᱱᱟᱜ ᱛᱟᱵᱚᱱ ᱫᱚ, ᱫᱷᱚᱨᱚᱢ ᱜᱨᱚᱱᱛᱷᱚ ᱢᱮᱱᱟᱜ ᱛᱟᱵᱚᱱ ᱫᱚ, ᱱᱚᱣᱟ ᱨᱮᱱᱟᱜ ᱚᱲᱮ ᱟᱲᱯᱟᱛ ᱵᱮᱠᱠᱷᱟ ᱞᱮᱠᱷᱟᱱ ᱜᱮ ᱟᱵᱚ ᱫᱚ ᱱᱟᱣᱟ ᱨᱮᱱᱟᱜ ᱠᱳᱱᱳ ᱯᱨᱚᱥᱱᱚ ᱜᱮ ᱵᱟᱝ ᱠᱟᱱᱟ, ᱱᱚᱣᱟ ᱫᱚ ᱪᱤᱨᱚᱱᱛᱚᱱ ᱠᱟᱱᱟ᱾ ᱟᱵᱚ ᱢᱚᱱᱮ ᱠᱟᱜ ᱢᱮ, ᱟᱵᱚ ᱢᱟᱨᱮ ᱰᱟᱦᱟᱨ ᱨᱮ ᱥᱮᱫᱟᱭ ᱨᱮ ᱦᱟᱺᱰᱤ ᱨᱮᱱᱟᱜ ᱪᱮᱫᱟᱜ ᱞᱟᱹᱠᱛᱤ ᱦᱩᱭ ᱞᱮᱱᱟ? ᱟᱵᱚ ᱢᱟᱹᱱᱢᱤᱭᱟᱜ ᱥᱤᱨᱡᱚᱱ ᱞᱟᱹᱜᱤᱫ ᱱᱚᱣᱟ ᱦᱟᱺᱰᱤ ᱞᱟᱹᱠᱛᱤ ᱦᱩᱭ ᱞᱮᱱᱟ᱾ ᱱᱚᱣᱟ ᱦᱟᱺᱰᱤ ᱨᱮ ᱪᱮᱫ ᱢᱮᱱᱟᱜᱼᱟ? ᱵᱷᱮᱥᱚᱡᱚ ᱜᱩᱱ ᱢᱮᱱᱟᱜᱼᱟ᱾ ᱱᱚᱣᱟ ᱪᱮᱫ ᱠᱚ ᱢᱮᱛᱟᱜ ᱠᱟᱱᱟ? ᱟᱵᱚ ᱦᱟᱺᱰᱤ ᱵᱚᱱ ᱪᱚᱰᱚᱨ ᱮᱫᱟ, ᱱᱚᱣᱟ ᱠᱟᱛᱷᱟ ᱵᱟᱵᱚᱱ ᱵᱤᱱᱛᱤᱭᱟ᱾ ᱞᱤᱴᱟᱹ ᱡᱟᱦᱟᱸᱭ ᱥᱮᱬᱟᱣᱟᱫ ᱵᱚᱱᱟ, ᱚᱱᱟ ᱪᱮᱫ ᱮ ᱞᱟᱹᱭᱟᱫ ᱵᱚᱱᱟ? ᱡᱮ ᱨᱟᱱ ᱫᱟᱜ ᱠᱩᱥᱟᱹᱞ ᱫᱟᱜ᱾ ᱱᱚᱣᱟ ᱫᱚ ᱨᱟᱱ ᱫᱟᱜ ᱠᱩᱥᱟᱹᱞ ᱫᱟᱜ ᱠᱟᱱᱟ, ᱱᱚᱣᱟ ᱫᱚ ᱦᱟᱺᱰᱤ ᱫᱟᱜ ᱫᱚ ᱵᱟᱝ ᱠᱟᱱᱟ᱾ ᱛᱟᱦᱚᱞᱮ ᱟᱵᱚ ᱫᱚ ᱚᱱᱠᱟ ᱦᱟᱺᱰᱤ ᱵᱚᱱ ᱢᱚᱪᱟ ᱛᱮᱵᱚᱱ ᱞᱟᱹᱭᱮᱫ ᱨᱮᱦᱚᱸ, ᱱᱚᱣᱟ ᱨᱮᱱᱟᱜ ᱧᱩᱛᱩᱢ ᱢᱮᱱᱟᱜ ᱨᱮᱦᱚᱸ, ᱢᱮᱱᱠᱷᱟᱱ ᱫᱚৈᱵᱚ ᱠᱷᱮᱛᱨᱮ ᱡᱚᱠᱷᱚᱱ ᱯᱨᱚᱭᱳᱜᱚᱜ ᱠᱟᱱᱟ ᱵᱚᱸᱜᱟ ᱠᱷᱮᱛᱨᱮ ᱨᱮ, ᱟᱵᱚ ᱫᱚ ᱨᱟᱱ ᱫᱟᱜ ᱠᱩᱥᱟᱹᱞ ᱫᱟᱜ ᱦᱤᱥᱟᱹᱵ ᱛᱮ ᱯᱨᱚᱭᱳᱜᱚᱜ ᱠᱟᱱᱟ᱾ ᱱᱚᱣᱟ ᱨᱟᱱ ᱫᱟᱜ ᱠᱩᱥᱟᱹᱞ ᱨᱮᱱᱟᱜ ᱡᱟᱦᱟᱸ ᱵᱚᱱ ᱵᱚᱸᱜᱟ ᱵᱚᱱ ᱮᱢᱟᱭ ᱠᱟᱱ ᱫᱚ, ᱩᱱᱤ ᱫᱚ ᱵᱚᱸᱜᱟ ᱴᱷᱮᱱ ᱮᱢ ᱞᱟᱹᱜᱤᱫ ᱜᱮ ᱱᱚᱣᱟ ᱥᱤᱨᱡᱚᱱ ᱦᱩᱭ ᱠᱟᱱᱟ᱾ ᱱᱤᱛᱚᱜ ᱱᱚᱜᱼᱚᱭ ᱟᱵᱚ ᱡᱩᱫᱤ ᱵᱚᱱ ᱵᱷᱟᱸᱰᱟᱱᱚᱜ ᱠᱟᱱᱟ ᱵᱚᱱ, ᱵᱷᱟᱸᱰᱟᱱ ᱨᱮ ᱟᱵᱚ ᱯᱟᱛᱲᱟ ᱵᱚᱱ ᱟᱴᱮᱫ ᱠᱮᱫᱟ, ᱢᱟᱨᱟᱝ ᱵᱩᱨᱩ ᱵᱚᱱ ᱮᱢᱟᱫᱮᱭᱟ ᱯᱳᱭᱞᱳ᱾ ᱢᱮᱱ ᱠᱮᱫᱟ ᱵᱚᱱ ᱡᱮ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱯᱷᱟᱨᱱᱟ ᱯᱟᱹᱨᱤᱥ ᱠᱚᱣᱟᱜ ᱫᱮᱥ ᱛᱟᱞᱟ ᱫᱤᱥᱚᱢ ᱛᱟᱞᱟ ᱪᱷᱟᱢᱰᱟ ᱞᱟᱛᱟᱨ ᱨᱮ ᱵᱷᱟᱸᱰᱟᱱ ᱧᱩᱛᱩᱢ ᱛᱮ ᱱᱚᱜᱼᱚᱭ ᱨᱟᱱ ᱫᱟᱜ ᱠᱩᱥᱟᱹᱞ ᱫᱟᱜ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱟᱢ᱾" ᱛᱟᱦᱞᱮ ᱱᱚᱣᱟᱛᱮ ᱱᱩᱭ ᱟᱵᱚ ᱡᱟᱦᱟᱸᱭ ᱫᱟᱜ ᱟᱠᱟᱱ ᱫᱚᱲᱚᱢ ᱟᱠᱟᱱ ᱛᱟᱞᱟ ᱚᱲᱟᱜ ᱟᱥᱚᱱ ᱛᱮ ᱵᱚᱞᱚ ᱠᱟᱭ ᱥᱚᱲᱚ ᱠᱟᱭᱟᱢ ᱜᱚᱸᱥᱟᱭ, ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱩᱨᱩ ᱥᱟᱶ ᱢᱤᱞᱟᱹ ᱠᱟᱭ ᱜᱚᱴᱮ ᱠᱟᱭᱟᱢ᱾ ᱪᱟᱣᱞᱮ ᱪᱩᱨᱩᱡ ᱯᱚᱨ ᱟᱵᱚ ᱨᱟᱱ ᱫᱟᱜ ᱠᱩᱥᱟᱹᱞ ᱫᱟᱜ ᱵᱚᱱ ᱮᱢᱟ᱾ ᱚᱱᱟ ᱟᱨᱚ ᱤᱱᱟᱹ ᱯᱟᱱᱛᱮ ᱨᱮᱵᱚᱱ ᱟᱵᱚ ᱯᱩᱨᱩᱫᱷᱩᱞ ᱵᱚᱱ ᱮᱢᱟ ᱠᱮᱫᱮᱭᱟ᱾ ᱯᱩᱨᱩᱫᱷᱩᱞ ᱫᱚ ᱚᱠᱚᱭ ᱠᱟᱱᱟ ᱠᱚ? ᱯᱩᱨᱩᱫᱷᱩᱞ ᱫᱚ ᱟᱵᱚᱨᱮᱱ ᱡᱟᱦᱟᱸᱭ ᱯᱮ ᱯᱤᱲᱦᱤ ᱢᱮᱱᱟᱜ ᱠᱚᱫᱚ ᱩᱱᱠᱩ ᱪᱮᱛᱟᱱ ᱨᱮᱱ ᱠᱟᱱᱟ ᱠᱚ᱾ ᱯᱮ ᱯᱤᱲᱦᱤ ᱛᱤᱱᱟᱹᱜ ᱢᱮᱱᱟᱜᱼᱟ? ᱟᱵᱚᱣᱟᱜ ᱯᱮ ᱯᱤᱲᱦᱤ ᱫᱚ ᱢᱟᱹᱱᱢᱤᱭᱟᱜ ᱥᱟᱹᱜᱟᱹᱭ ᱚᱱᱠᱟ ᱢᱮᱱᱟᱜᱼᱟ᱾ ᱡᱮᱢᱚᱱ ᱵᱟᱵᱟ, ᱵᱟᱵᱟ ᱨᱮᱱ ᱟᱡ ᱵᱟᱵᱟ ᱦᱟᱲᱟᱢᱵᱟ, ᱦᱟᱲᱟᱢᱵᱟ ᱨᱮᱱ ᱟᱡ ᱵᱟᱵᱟ ᱫᱟᱫᱟ ᱦᱟᱲᱟᱢ᱾ ᱫᱟᱫᱟ ᱦᱟᱲᱟᱢ ᱟᱡ ᱵᱟᱵᱟ ᱪᱤᱞᱤ ᱵᱚᱱ ᱢᱮᱛᱟᱭᱟ? ᱟᱵᱚᱣᱟᱜ ᱥᱟᱹᱜᱟᱹᱭ ᱵᱟᱹᱱᱩᱜᱼᱟ᱾ ᱛᱟᱦᱚᱞᱮ ᱫᱟᱫᱟ ᱦᱟᱲᱟᱢ ᱟᱡ ᱵᱟᱵᱟ ᱠᱤ ᱵᱟᱭ ᱛᱟᱦᱮᱸ ᱠᱟᱱᱟ? ᱱᱤᱥᱪᱚᱭ ᱛᱟᱦᱮᱸ ᱠᱟᱱᱟ᱾ ᱩᱱᱟᱹᱜ ᱯᱩᱨᱩᱥ ᱠᱷᱚᱱᱟᱜ ᱦᱤᱡᱩᱜ ᱠᱟᱱᱟ᱾ ᱛᱟᱦᱚᱞᱮ ᱩᱱᱠᱩ ᱫᱚ ᱟᱫᱚ ᱯᱩᱨᱩᱫᱷᱩᱞ ᱨᱮᱠᱚ ᱪᱟᱞᱟᱜᱼᱟ, ᱢᱤᱫᱴᱟᱝ ᱠᱷᱚᱸᱰ ᱨᱮ ᱱᱩᱠᱩ ᱴᱷᱮᱱ ᱡᱚᱛᱚ ᱠᱚ ᱦᱮᱡ ᱡᱟᱣᱨᱟᱜ ᱠᱟᱱᱟ ᱠᱚ᱾ ᱱᱚᱣᱟ ᱫᱚ ᱴᱷᱟᱹᱠᱩᱨᱟᱜ ᱦᱤᱸᱥ ᱠᱟᱱᱟ, ᱡᱟᱣᱨᱟᱜ ᱠᱟᱱᱟ ᱠᱚ᱾ ᱛᱟᱦᱚᱞᱮ ᱚᱸᱰᱮ ᱯᱩᱨᱩᱫᱷᱩᱞ ᱠᱚᱵᱚᱱ ᱮᱢᱟ ᱠᱚᱣᱟ, ᱩᱱᱤ ᱯᱩᱨᱩᱫᱷᱩᱞ ᱨᱮ ᱩᱱᱤ ᱦᱚᱸ ᱪᱟᱣᱞᱮ ᱡᱟᱝ ᱠᱷᱚᱫᱮ ᱡᱟᱝ ᱵᱚᱱ ᱛᱤᱠᱤ ᱪᱟᱣᱞᱮ ᱵᱚᱱ ᱮᱢᱟᱭᱟ, ᱡᱮ ᱫᱮᱥ ᱛᱟᱞᱟ ᱫᱤᱥᱚᱢ ᱛᱟᱞᱟ ᱯᱟᱛᱲᱟ ᱪᱮᱛᱟᱱ ᱨᱮ ᱯᱷᱟᱞᱱᱟ ᱯᱟᱹᱨᱤᱥ ᱨᱮᱱᱟᱜ ᱵᱷᱟᱸᱰᱟᱱ ᱧᱩᱛᱩᱢ ᱛᱮ ᱱᱚᱜᱼᱚᱭ ᱛᱮᱦᱮᱧ ᱪᱟᱣᱞᱮ ᱡᱟᱝ ᱠᱷᱚᱫᱮ ᱡᱟᱝ ᱞᱮ ᱮᱢᱟᱢ ᱠᱟᱱ, ᱛᱤᱠᱤ ᱪᱟᱣᱞᱮ ᱞᱮ ᱮᱢᱟᱢ ᱠᱟᱱ, ᱟᱨ ᱚᱱᱟ ᱛᱟᱭᱚᱢ ᱛᱮ ᱨᱟᱱ ᱫᱟᱜ ᱠᱩᱥᱟᱹᱞ ᱫᱟᱜ ᱞᱮ ᱮᱢᱟᱢ ᱠᱟᱱᱟ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ᱾ ᱱᱩᱠᱩ ᱱᱚᱣᱟ ᱯᱟᱹᱨᱤᱥ ᱨᱮᱱ ᱫᱟᱜ ᱟᱠᱟᱱ ᱫᱚᱲᱚᱢ ᱟᱠᱟᱱ ᱛᱮᱦᱮᱧ ᱵᱷᱟᱸᱰᱟᱱ ᱧᱩᱛᱩᱢ ᱛᱮᱞᱮ ᱵᱟᱭᱮᱫ ᱠᱚᱣᱟ, ᱱᱩᱠᱩ ᱟᱹᱭᱩᱨ ᱠᱟᱠᱚ ᱥᱩᱛᱩᱜ ᱠᱟᱠᱚ ᱟᱢ ᱜᱚᱸᱥᱟᱭ᱾ ᱛᱟᱞᱟ ᱚᱲᱟᱜ ᱨᱮ ᱟᱥᱚᱱ ᱨᱮ ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱩᱨᱩ ᱥᱟᱶ ᱢᱤᱞᱟᱹ ᱠᱟᱠᱚ ᱜᱚᱴᱮ ᱠᱟᱠᱚ ᱟᱢ ᱜᱚᱸᱥᱟᱭ᱾ ᱩᱱᱤ ᱵᱚᱱ ᱮᱢᱟᱫᱮᱭᱟ᱾ ᱤᱱᱟᱹ ᱠᱟᱛᱮ ᱟᱨᱚ ᱱᱩᱭ ᱟᱵᱚ ᱡᱟᱦᱟᱸᱭ ᱜᱚᱡ ᱥᱚᱡ ᱟᱠᱟᱱ ᱵᱚᱱ, ᱵᱷᱟᱸᱰᱟᱱᱮ ᱠᱟᱱ ᱫᱚᱵᱚᱱ, ᱯᱩᱱ ᱠᱟᱴᱟ ᱛᱮᱵᱚᱱ ᱵᱷᱟᱸᱰᱟᱱᱮᱭᱟ᱾ ᱥᱤᱢ ᱛᱮᱫᱚ ᱵᱷᱟᱸᱰᱟᱱ ᱫᱚ ᱵᱟᱝ ᱦᱩᱭᱩᱜᱼᱟ᱾ ᱯᱩᱱ ᱠᱟᱴᱟ ᱫᱟᱲᱮ, ᱪᱤᱞᱤ ᱫᱟᱲᱮ ᱵᱚᱱ ᱮᱢ ᱠᱚᱣᱟ? ᱯᱩᱱ ᱠᱟᱴᱟ ᱫᱟᱲᱮ ᱟᱵᱚ ᱫᱚ ᱯᱟᱹᱴᱷᱤ ᱢᱮᱨᱚᱢ ᱵᱚᱱ ᱮᱢ ᱠᱚᱣᱟ᱾ ᱡᱚᱠᱷᱚᱱ ᱜᱮ ᱦᱟᱯᱲᱟᱢ ᱠᱚᱠᱚ ᱠᱩᱴᱟᱹᱢᱚᱜᱼᱟ, ᱡᱟᱦᱟᱸ ᱨᱮ ᱛᱤᱠᱤ ᱪᱟᱣᱞᱮ ᱪᱩᱨᱩᱡᱚᱜᱼᱟ, ᱡᱟᱦᱟᱸ ᱨᱮ ᱨᱟᱱ ᱫᱟᱜ ᱠᱩᱥᱟᱹᱞ ᱫᱟᱜ ᱢᱮᱱᱮ ᱦᱟᱺᱰᱤ ᱪᱚᱰᱚᱨᱚᱜᱼᱟ, ᱚᱱᱟ ᱚᱸᱰᱮ ᱫᱚ ᱥᱚᱵ ᱥᱚᱢᱚᱭ ᱜᱮ ᱚᱱᱟ ᱟᱵᱚ ᱫᱚ ᱵᱷᱟᱸᱰᱟᱱ ᱞᱟᱹᱜᱤᱫ ᱫᱚ, ᱦᱟᱯᱲᱟᱢ ᱠᱚ ᱞᱟᱹᱜᱤᱫ ᱫᱚ ᱱᱩᱠᱩ ᱫᱟᱲᱮ ᱫᱚ ᱯᱟᱹᱴᱷᱤ ᱢᱮᱨᱚᱢ ᱠᱟᱱᱟ ᱠᱚ᱾ ᱦᱮᱸᱫᱮ ᱯᱟᱹᱴᱷᱤ ᱠᱟᱱᱟᱭ, ᱜᱩᱞᱤ ᱯᱟᱹᱴᱷᱤ ᱫᱚ ᱵᱟᱵᱚᱱ ᱠᱩᱴᱟᱹᱢ ᱠᱚᱣᱟ, ᱱᱩᱭ ᱢᱟ ᱡᱟᱦᱮᱨ ᱮᱨᱟ ᱨᱮᱱ ᱠᱟᱱᱮ᱾ ᱵᱚᱫᱟ ᱫᱚ ᱵᱟᱠᱚ ᱠᱩᱴᱟᱹᱢ ᱠᱚᱣᱟ, ᱵᱚᱫᱟ ᱫᱚᱠᱚ ᱢᱟᱜᱚᱜᱼᱟ ᱠᱚ᱾ ᱚᱱᱟᱛᱮ ᱢᱟᱜ ᱢᱚᱬᱮ ᱨᱮᱵᱚᱱ ᱢᱟᱜ ᱟᱠᱚᱣᱟ᱾ ᱛᱟᱦᱚᱞᱮ ᱱᱩᱠᱩ ᱟᱵᱚ ᱠᱩᱴᱟᱹᱢ ᱫᱚ ᱯᱟᱹᱴᱷᱤ ᱢᱮᱨᱚᱢ ᱠᱚ, ᱡᱟᱦᱟᱸ ᱯᱟᱹᱴᱷᱤ ᱱᱩᱠᱩ ᱠᱩᱴᱟᱹᱢ ᱠᱚᱣᱟ ᱠᱚ᱾ ᱛᱟᱦᱚᱞᱮ ᱩᱱᱤ ᱛᱮᱵᱚᱱ ᱠᱩᱴᱟᱹᱢᱮᱭᱟ ᱵᱚᱱ ᱡᱮ ᱨᱟᱱ ᱫᱟᱜ ᱠᱩᱥᱟᱹᱞ ᱫᱟᱜ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟᱠᱟ, ᱱᱩᱭ ᱛᱮ ᱡᱚᱢ ᱨᱟᱡᱽ ᱦᱩᱫᱩᱲ ᱨᱟᱡᱽ ᱠᱷᱚᱱ ᱞᱟᱲᱟᱫᱚᱜ ᱦᱟᱲᱟᱫᱚᱜ ᱧᱟᱢ ᱠᱟᱜ ᱢᱟ ᱜᱚᱸᱥᱟᱭ᱾ ᱛᱟᱞᱟ ᱚᱲᱟᱜ ᱟᱥᱚᱱ ᱨᱮ ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱩᱨᱩ ᱥᱟᱶ ᱢᱤᱞᱟᱹ ᱠᱚᱜ ᱜᱚᱴᱮ ᱠᱚᱜ ᱟᱢ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ, ᱩᱱᱤ ᱱᱮᱦᱚᱨᱟᱭᱟ ᱵᱚᱱ᱾ ᱛᱟᱦᱚᱞᱮ ᱩᱱᱤ ᱵᱚᱞᱚᱱ ᱠᱟᱱᱟᱭ᱾ ᱛᱟᱦᱚᱞᱮ ᱡᱩᱫᱤ ᱵᱷᱟᱸᱰᱟᱱ ᱨᱮ ᱟᱵᱚ ᱚᱱᱟ ᱚᱲᱟᱜ ᱵᱷᱤᱛᱟᱹᱨ ᱨᱮᱱᱟᱜ ᱦᱟᱺᱰᱤ ᱵᱟᱵᱚᱱ ᱩᱰᱩᱠ ᱞᱮᱫᱟ, ᱵᱟᱵᱚᱱ ᱪᱚᱰᱚᱨ ᱞᱮᱫᱟ, ᱟᱨ ᱤᱭᱟᱹᱨᱮ, ᱨᱟᱪᱟᱨᱮ, ᱵᱷᱟᱸᱰᱟᱱ ᱨᱮ, ᱛᱟᱦᱚᱞᱮ ᱟᱵᱚᱣᱟᱜ ᱥᱟᱹᱨᱤ ᱫᱷᱚᱨᱚᱢ ᱨᱮᱱᱟᱜ ᱵᱷᱟᱸᱰᱟᱱ ᱠᱟᱹᱢᱤ ᱵᱟᱝ ᱦᱩᱭ ᱞᱮᱱᱟ᱾ ᱱᱚᱜᱼᱚᱭ ᱡᱮ ᱦᱟᱺᱰᱤ ᱡᱟᱦᱟᱸ ᱵᱚᱱ ᱫᱚᱦᱚᱭ ᱫᱚ, ᱱᱚᱣᱟ ᱫᱚ ᱵᱷᱤᱛᱟᱹᱨ ᱚᱲᱟᱜ ᱨᱮ ᱫᱚᱦᱚᱜᱼᱟ᱾ ᱱᱚᱣᱟ ᱫᱚ ᱡᱟᱦᱟᱸ ᱨᱮ ᱨᱟᱪᱟ ᱨᱮ ᱦᱟᱱᱛᱮ ᱱᱟᱛᱮ ᱨᱮ ᱵᱟᱝ ᱫᱚᱦᱚᱜᱼᱟ᱾ ᱵᱷᱤᱛᱟᱹᱨ ᱠᱷᱚᱱᱟᱜ ᱨᱟᱪᱟ ᱛᱮ ᱩᱰᱩᱠᱚᱜᱼᱟ ᱩᱱ ᱨᱮᱜᱮ ᱡᱚᱠᱷᱚᱱ ᱟᱵᱚ ᱪᱷᱟᱢᱰᱟ ᱵᱚᱱ ᱛᱚᱞᱟ᱾ ᱪᱮᱫ ᱨᱮᱱᱟᱜ ᱪᱷᱟᱢᱰᱟ ᱵᱚᱱ ᱛᱚᱞᱟ? ᱵᱟᱯᱞᱟ ᱨᱮᱱᱟᱜ ᱪᱷᱟᱢᱰᱟ ᱵᱚᱱ ᱛᱚᱞᱟ, ᱩᱱ ᱥᱚᱢᱚᱭ ᱩᱰᱩᱠᱚᱜᱼᱟ᱾ ᱟᱨ ᱵᱷᱟᱸᱰᱟᱱ ᱨᱮᱱᱟᱜ ᱪᱷᱟᱢᱰᱟ ᱵᱚᱱ ᱛᱚᱞᱟ, ᱫᱮᱥ ᱛᱟᱞᱟ ᱫᱤᱥᱚᱢ ᱛᱟᱞᱟ ᱪᱷᱟᱢᱰᱟ ᱞᱟᱛᱟᱨ ᱨᱮᱵᱚᱱ ᱵᱚᱸᱜᱟ ᱵᱩᱨᱩᱭᱟ, ᱩᱱᱨᱮ ᱩᱰᱩᱠᱚᱜᱼᱟ᱾ ᱚᱲᱟᱜ ᱵᱷᱤᱛᱟᱹᱨ ᱠᱷᱚᱱᱟᱜ ᱱᱚᱣᱟ ᱦᱟᱺᱰᱤ ᱫᱚ ᱩᱰᱩᱠ ᱨᱮᱱᱟᱜ ᱠᱟᱛᱷᱟ ᱫᱚ ᱵᱟᱝ ᱠᱟᱱᱟ᱾ ᱡᱚᱠᱷᱚᱱ ᱵᱚᱱ ᱱᱚᱣᱟ ᱵᱚᱱ ᱟᱵᱚ ᱪᱷᱟᱢᱰᱟ ᱵᱚᱱ ᱛᱚᱞᱟ, ᱩᱱ ᱩᱰᱩᱠᱚᱜᱼᱟ᱾ ᱱᱚᱜᱼᱚᱭ ᱡᱮ ᱟᱵᱚᱣᱟᱜ ᱫᱷᱚᱨᱚᱢ ᱧᱩᱛᱩᱢ ᱛᱮ ᱦᱟᱺᱰᱤ ᱛᱟᱵᱚᱱ, ᱱᱚᱜᱼᱚ ᱱᱟ ᱦᱟᱺᱰᱤ ᱵᱟᱦᱨᱮ ᱨᱮ ᱵᱟᱝ ᱪᱟᱞᱟᱜᱼᱟ᱾ ᱱᱚᱣᱟ ᱦᱟᱺᱰᱤ ᱵᱟᱦᱨᱮ ᱨᱮ ᱵᱟᱝ ᱟᱹᱠᱷᱨᱤᱧᱚᱜᱼᱟ᱾ ᱱᱤᱛᱚᱜ ᱟᱵᱚ ᱱᱚᱜᱼᱚᱭ ᱟᱫᱷᱩᱱᱤᱠ ᱡᱩᱜᱽ ᱨᱮ ᱡᱷᱚᱛᱚ ᱵᱚᱱ ᱟᱹᱠᱷᱨᱤᱧ ᱮᱫᱟ, ᱛᱟᱦᱚᱞᱮ ᱚᱱᱟ ᱢᱟᱨᱮ ᱞᱟᱵᱫᱟ ᱠᱟᱛᱮ ᱱᱟᱣᱟ ᱨᱮ ᱪᱮᱫ ᱦᱩᱭᱮᱱ ᱛᱟᱵᱚᱱᱟ? ᱟᱵᱚ ᱫᱤᱥᱚᱢ ᱦᱚᱲ ᱡᱚᱛᱚ ᱟᱵᱚ ᱦᱟᱺᱰᱤ ᱨᱮᱱᱟᱜ ᱚᱯᱚᱵᱮᱵᱚᱦᱟᱨ ᱦᱩᱭᱱᱟ, ᱢᱟᱛᱟᱞ ᱠᱚ ᱴᱷᱟᱨᱟᱣᱮᱫ ᱵᱚᱱᱟ, ᱡᱮ ᱱᱩᱠᱩ ᱫᱚ ᱵᱩᱞ ᱡᱟᱹᱛᱤ ᱠᱟᱱᱟ ᱠᱚ, ᱱᱚᱝᱠᱟ ᱢᱤᱫᱴᱟᱝ ᱠᱚ ᱱᱤᱥᱲᱟᱹᱣᱮᱫ ᱵᱚᱱᱟ ᱠᱚ, ᱫᱷᱚᱨᱚᱢ ᱨᱮᱱᱟᱜ ᱢᱟᱱᱱᱚᱛᱟ ᱵᱟᱠᱚ ᱮᱢᱟᱫ ᱵᱚᱱᱟ, ᱡᱮ ᱱᱩᱠᱩᱣᱟᱜ ᱫᱚ ᱪᱮᱫ ᱦᱚᱸ ᱵᱟᱹᱱᱩᱜ ᱛᱟᱠᱚᱣᱟ᱾ ᱠᱤᱱᱛᱩ ᱟᱵᱚ ᱚᱱᱟ ᱟᱵᱚ ᱫᱷᱚᱨᱚᱢ ᱨᱮᱱᱟᱜ ᱦᱟᱺᱰᱤ ᱵᱷᱤᱛᱟᱹᱨ ᱠᱷᱚᱱᱟᱜ ᱟᱵᱚ ᱨᱟᱪᱟ ᱛᱮ ᱩᱰᱩᱠᱚᱜᱼᱟ, ᱩᱱ ᱨᱮᱜᱮ ᱡᱚᱠᱷᱚᱱ ᱪᱷᱟᱢᱰᱟ ᱛᱚᱞᱚᱜᱼᱟ᱾ ᱵᱷᱤᱛᱟᱹᱨ ᱨᱮᱱᱟᱜ ᱦᱟᱺᱰᱤ ᱫᱚ ᱵᱚᱝᱥᱚ ᱨᱮᱱ ᱡᱟᱦᱟᱸᱭ ᱠᱚ ᱫᱚᱦᱚ ᱟᱠᱟᱫ ᱫᱚ, ᱱᱩᱠᱩ ᱜᱮᱠᱚ ᱧᱩᱭᱟ᱾ ᱫᱤᱥᱚᱢ ᱦᱚᱲ ᱫᱚ ᱚᱱᱟ ᱫᱚ ᱵᱟᱠᱚ, ᱮᱠᱢᱟᱛᱨᱚ ᱪᱷᱟᱢᱰᱟ ᱞᱟᱛᱟᱨ ᱨᱮ ᱡᱟᱦᱟᱸ ᱦᱟᱺᱰᱤ ᱩᱰᱩᱠᱚᱜ ᱫᱚ, ᱱᱩᱠᱩ ᱫᱚ ᱟᱹᱛᱩ ᱢᱚᱬᱮ ᱦᱚᱲ ᱠᱚ ᱧᱩᱭᱟ᱾ ᱢᱟᱨᱟᱝ ᱵᱩᱨᱩ ᱧᱩᱛᱩᱢ ᱥᱮ ᱚᱱᱟ ᱧᱩᱛᱩᱢ ᱡᱟᱦᱟᱸ ᱦᱟᱺᱰᱤ ᱪᱚᱰᱚᱨᱚᱜ ᱫᱚ, ᱩᱱᱠᱩ ᱠᱚ ᱯᱷᱩᱲᱩᱜ ᱛᱮᱠᱚ ᱧᱩᱭᱟ᱾ ᱠᱩᱲᱤ ᱦᱚᱯᱚᱱ ᱦᱟᱺᱰᱤ ᱵᱟᱠᱚ ᱧᱩᱭᱟ, ᱪᱮᱫᱟᱜ ᱵᱟᱝ ᱟᱭᱳ ᱦᱟᱺᱰᱤ ᱵᱟᱭ ᱧᱩᱭᱟ᱾ ᱛᱟᱦᱚᱞᱮ ᱱᱚᱜᱼᱚᱭ ᱱᱚᱝᱠᱟᱱᱟᱜ ᱟᱵᱚᱣᱟᱜ ᱵᱮᱵᱚᱥᱛᱷᱟ ᱨᱮ ᱛᱮᱦᱮᱧ ᱟᱵᱚ ᱦᱟᱺᱰᱤ ᱦᱟᱱᱛᱮ ᱱᱟᱛᱮ ᱪᱟᱞᱟᱣ ᱮᱱᱟ᱾ ᱟᱵᱚ ᱯᱟᱹᱲᱦᱟᱹ ᱛᱟᱦᱮᱸ ᱠᱟᱱᱟ ᱢᱤᱫᱴᱟᱝ ᱡᱟᱶᱟᱭ, ᱪᱤᱞᱤ ᱵᱚᱱ ᱯᱟᱹᱲᱦᱟᱹ ᱛᱟᱦᱮᱸ ᱠᱟᱱᱟ, ᱚᱠᱚᱭ ᱨᱮᱵᱚᱱ ᱯᱟᱹᱲᱦᱟᱹ ᱛᱟᱦᱮᱸᱭᱟ? ᱟᱵᱚ ᱫᱮᱥ ᱛᱟᱞᱟ ᱫᱤᱥᱚᱢ ᱛᱟᱞᱟ ᱪᱷᱟᱢᱰᱟ ᱞᱟᱛᱟᱨ ᱨᱮ ᱡᱟᱦᱟᱸ ᱵᱟᱯᱞᱟ ᱪᱷᱟᱢᱰᱟ ᱦᱩᱭ ᱠᱟᱱ ᱫᱚ, ᱡᱟᱦᱟᱸ ᱡᱟᱶᱟᱭᱮ ᱦᱮᱡ ᱟᱠᱟᱱ ᱫᱚ, ᱱᱩᱭ ᱡᱟᱶᱟᱭ ᱩᱱᱠᱩ ᱡᱟᱦᱟᱸᱭ ᱚᱲᱟᱜ ᱨᱮ ᱱᱟᱹᱭᱦᱟᱹᱨ ᱠᱮᱫ ᱫᱚᱭ, ᱱᱩᱠᱩᱣᱟᱜ ᱦᱟᱯᱲᱟᱢ ᱠᱚ ᱥᱚᱸᱜᱮ ᱱᱩᱭ ᱠᱚ ᱜᱟᱛᱮᱭᱮ ᱠᱟᱱᱟ ᱠᱚ, ᱡᱮ ᱱᱩᱭ ᱟᱛᱟᱝ ᱠᱟᱭ, ᱟᱯᱮ ᱜᱟᱛᱮ ᱠᱟᱭ ᱯᱮ, ᱱᱩᱭ ᱫᱩᱜ ᱠᱟᱭ ᱯᱮ, ᱫᱟᱨᱟᱢ ᱠᱟᱭ ᱯᱮ᱾ ᱛᱟᱦᱚᱞᱮ ᱩᱱᱤ ᱡᱮᱦᱮᱛᱩ ᱦᱟᱯᱲᱟᱢ ᱠᱚᱣᱟᱜ ᱵᱚᱸᱜᱟ ᱵᱩᱨᱩ ᱦᱩᱭᱩᱜ ᱠᱟᱱᱛᱮ, ᱚᱱᱟ ᱢᱤᱫᱴᱟᱝ ᱯᱟᱛᱲᱟ ᱪᱮᱛᱟᱱ ᱨᱮᱜᱮ ᱯᱳᱭᱞᱳ ᱢᱟᱨᱟᱝ ᱵᱩᱨᱩ ᱠᱚ ᱮᱢᱟᱭ ᱠᱟᱱᱟ ᱪᱟᱣᱞᱮ, ᱛᱤᱠᱤ ᱪᱟᱣᱞᱮ᱾ ᱛᱟᱨᱯᱚᱨᱮ ᱯᱩᱨᱩᱫᱷᱩᱞ ᱠᱚᱠᱚ ᱮᱢᱟ ᱠᱚ ᱠᱟᱱᱟ ᱛᱤᱠᱤ ᱪᱟᱣᱞᱮ, ᱛᱟᱨᱯᱚᱨᱮ ᱡᱟᱦᱟᱸᱭ ᱦᱟᱯᱲᱟᱢ ᱠᱚᱠᱚ ᱮᱢᱟ ᱠᱚ ᱠᱟᱱᱟ ᱛᱤᱠᱤ ᱪᱟᱣᱞᱮ, ᱢᱤᱫ ᱴᱷᱮᱱ ᱜᱮ᱾ ᱚᱱᱟ ᱛᱤᱠᱤ ᱪᱟᱣᱞᱮ ᱨᱮ ᱦᱟᱺᱰᱤ ᱫᱟᱜ, ᱨᱟᱱ ᱫᱟᱜ, ᱠᱩᱥᱟᱹᱞ ᱫᱟᱜ ᱠᱚ ᱮᱢ ᱮᱫᱟ᱾ ᱚᱠᱟ ᱨᱮᱠᱚ ᱫᱚᱦᱚ ᱟᱠᱟᱫᱟ? ᱵᱷᱤᱛᱟᱹᱨ ᱨᱮᱠᱚ ᱫᱚᱦᱚ ᱟᱠᱟᱫᱟ᱾ ᱪᱮᱫ ᱞᱮᱠᱟ ᱠᱚ ᱫᱚᱦᱚ ᱟᱠᱟᱫᱟ? ᱦᱟᱺᱰᱤ ᱫᱚ ᱱᱮᱢᱟᱪᱟᱨ ᱠᱟᱛᱮ ᱠᱚ ᱫᱚᱦᱚᱭᱟ᱾ ᱡᱟᱦᱟᱸ ᱦᱟᱺᱰᱤ ᱫᱚᱦᱚᱜᱼᱟ, ᱱᱚᱣᱟ ᱱᱟᱣᱟ ᱴᱩᱠᱩᱡ ᱨᱮᱱᱟᱜ ᱦᱟᱺᱰᱤ, ᱚᱱᱟ ᱨᱮᱜᱮ ᱫᱟᱠᱟ ᱤᱥᱤᱱᱚᱜᱼᱟ᱾ ᱚᱱᱟ ᱩᱱᱤ ᱡᱟᱦᱟᱸᱭ ᱟᱭᱳᱭ ᱫᱚᱦᱚᱭᱮᱫ ᱫᱚ, ᱱᱮᱢᱟᱪᱟᱨ ᱠᱟᱛᱮ, ᱩᱯᱟᱹᱥ ᱛᱤᱨᱟᱹᱥ ᱠᱟᱛᱮ ᱡᱚᱠᱷᱚᱱ ᱵᱟᱭ ᱨᱚᱲᱟ, ᱱᱩᱭ ᱥᱟᱦᱟᱱ ᱛᱮ ᱟᱡ ᱱᱤᱡᱮ ᱛᱮᱜᱮ ᱡᱩᱞᱟᱜᱼᱟᱭ, ᱱᱤᱡᱮ ᱛᱮᱜᱮ ᱠᱟᱹᱢᱤᱭᱟᱭ, ᱱᱚᱝᱠᱟ ᱦᱟᱺᱰᱤ ᱦᱟᱹᱨ ᱥᱟᱹᱛᱟᱭ, ᱛᱚᱵᱮ ᱮᱱᱟ ᱨᱚᱲᱟᱭ, ᱛᱚᱵᱮ ᱮᱱᱟ ᱦᱚᱲ ᱥᱮᱫ ᱠᱟᱛᱷᱟᱭ ᱞᱟᱹᱭᱟ᱾ ᱱᱚᱜᱼᱚᱭ ᱡᱮ ᱱᱮᱢᱟᱪᱟᱨ ᱠᱟᱛᱮ ᱵᱷᱤᱛᱟᱹᱨ ᱨᱮ ᱢᱤᱫ ᱫᱷᱟᱨᱮ ᱫᱚᱦᱚ ᱠᱟᱜᱼᱟ, ᱡᱟᱦᱟᱸᱭ ᱡᱷᱚᱛᱚ ᱦᱚᱲ ᱵᱟᱠᱚ ᱡᱚᱴᱮᱫ, ᱡᱟᱦᱟᱸ ᱨᱮᱫᱚ ᱵᱚᱸᱜᱟ ᱠᱚ ᱢᱮᱱᱟᱜ ᱠᱚᱣᱟ, ᱦᱟᱯᱲᱟᱢ, ᱚᱠᱚᱭ ᱵᱚᱸᱜᱟ ᱢᱮᱱᱟᱜ ᱠᱚᱣᱟ? ᱦᱟᱯᱲᱟᱢ ᱠᱚ ᱢᱮᱱᱟᱜ ᱠᱚᱣᱟ᱾ ᱚᱠᱚᱭᱟᱜ ᱯᱨᱚᱥᱟᱫ ᱠᱟᱱᱟ ᱱᱚᱣᱟ? ᱦᱟᱯᱲᱟᱢ ᱠᱚᱣᱟᱜ ᱯᱨᱚᱥᱟᱫ ᱠᱟᱱᱟ᱾ ᱛᱟᱦᱚᱞᱮ ᱟᱵᱚ ᱵᱳᱭᱥᱤᱥᱴᱚ ᱦᱩᱭᱩᱜ ᱠᱟᱱᱟ, ᱟᱵᱚ ᱦᱚᱲᱮ ᱜᱚᱡ ᱞᱮᱱᱠᱷᱟᱱ ᱛᱟᱞᱟ ᱚᱲᱟᱜ ᱥᱚᱸᱰᱮ ᱵᱚᱞᱚᱱᱟ, ᱟᱨ ᱫᱤᱠᱩ ᱯᱩᱥᱤ ᱨᱮ ᱥᱮ ᱦᱤᱱᱫᱩ ᱫᱷᱚᱨᱚᱢ, ᱮᱴᱟᱜ ᱫᱷᱚᱨᱚᱢ ᱦᱚᱲ ᱜᱚᱡ ᱞᱮᱱᱠᱷᱟᱱ ᱩᱱᱠᱩ ᱩᱢᱩᱞ ᱵᱟᱦᱨᱮ ᱛᱮ ᱪᱟᱞᱟᱜ᱾ ᱱᱚᱣᱟ ᱟᱵᱚ ᱥᱟᱱᱛᱟᱲ ᱡᱟᱹᱛᱤ ᱢᱤᱫᱴᱮᱱ ᱱᱚᱣᱟ ᱨᱮᱱᱟᱜ ᱢᱤᱫᱴᱟᱝ ᱟᱵᱚ ᱥᱟᱹᱨᱤ ᱫᱷᱚᱨᱚᱢ ᱨᱮᱱᱟᱜ ᱱᱚᱣᱟ ᱱᱮᱢᱟᱪᱟᱨ ᱠᱟᱱ ᱛᱟᱵᱚᱱᱟ᱾ ᱱᱤᱛᱚᱜ ᱡᱩᱫᱤ ᱟᱵᱚ ᱱᱚᱣᱟ ᱦᱟᱺᱰᱤ ᱵᱟᱵᱚᱱ ᱪᱚᱞ ᱞᱮᱫᱟ, ᱦᱟᱺᱰᱤ ᱵᱟᱵᱚᱱ ᱵᱚᱸᱜᱟ ᱞᱮᱫᱟ, ᱛᱟᱦᱚᱞᱮ ᱥᱟᱱᱛᱟᱲ ᱡᱟᱹᱛᱤᱭᱟᱜ ᱤᱱᱰᱤᱡᱤᱱᱟᱥᱱᱮᱥ ᱢᱩᱪᱟᱹᱫ ᱮᱱᱟ, ᱢᱟᱱᱮ ᱟᱹᱫᱤᱵᱟᱹᱥᱤᱛᱛᱚ ᱢᱩᱪᱟᱹᱫ ᱮᱱᱟ᱾ ᱡᱮ ᱥᱟᱱᱛᱟᱲᱚᱛᱛᱚ ᱢᱤᱫᱴᱟᱝ ᱟᱵᱚ ᱡᱮ ᱥᱟᱹᱨᱤ ᱫᱷᱚᱨᱚᱢᱤᱥᱴ ᱠᱟᱱᱟ ᱵᱚᱱ, ᱱᱚᱣᱟ ᱢᱩᱪᱟᱹᱫ ᱮᱱᱟ᱾ ᱛᱟᱦᱚᱞᱮ ᱥᱟᱹᱨᱤ ᱫᱷᱚᱨᱚᱢ ᱥᱮ ᱡᱟᱹᱛᱤ ᱵᱚᱱ ᱛᱟᱦᱮᱱᱟ ᱟᱨ ᱦᱟᱺᱰᱤ ᱵᱟᱵᱚᱱ ᱵᱚᱸᱜᱟᱭᱟ, ᱚᱱᱠᱟ ᱫᱚ ᱵᱟᱭ ᱦᱩᱭᱩᱜᱼᱟ᱾ ᱛᱚ ᱚᱱᱟ ᱞᱮᱠᱟᱛᱮ ᱱᱚᱜᱼᱚᱭ ᱟᱵᱚ ᱥᱟᱹᱨᱤ ᱫᱷᱚᱨᱚᱢ ᱨᱮᱱᱟᱜ ᱥᱟᱱᱟᱢ ᱠᱟᱹᱢᱤ ᱦᱚᱨᱟ ᱨᱮ ᱟᱵᱚᱣᱟᱜ ᱫᱚ ᱦᱟᱺᱰᱤ ᱫᱚ ᱱᱟᱦᱟᱜ ᱡᱩᱜᱽ ᱨᱮᱱ ᱜᱤᱫᱽᱨᱟᱹ ᱠᱚ ᱱᱚᱣᱟ ᱵᱟᱝ ᱵᱟᱰᱟᱭ ᱠᱷᱟᱹᱛᱤᱨ ᱛᱮ ᱱᱚᱣᱟ ᱨᱮᱱᱟᱜ ᱠᱚ ᱵᱤᱨᱳᱫᱷ ᱮᱫᱟ ᱠᱚ᱾ ᱟᱨ ᱡᱟᱦᱟᱸᱭ ᱠᱚ ᱧᱩᱭᱫᱟ, ᱡᱟᱦᱟᱸ ᱢᱟᱱ ᱛᱟᱦᱟᱸ ᱦᱟᱺᱰᱤ ᱧᱩ ᱠᱟᱛᱮ ᱛᱟᱦᱟᱲ ᱵᱤᱦᱟᱹᱲ ᱠᱚ ᱛᱟᱦᱮᱱ ᱠᱟᱱᱟ, ᱦᱟᱺᱰᱤ ᱧᱩᱛᱩᱢ ᱛᱮ ᱟᱨᱦᱚᱸ ᱯᱟᱹᱣᱨᱟᱹ ᱥᱮᱫ ᱠᱚ ᱦᱚᱲ ᱠᱚ ᱦᱟᱱᱛᱮ ᱠᱚ ᱴᱩᱸᱰᱟᱹᱝ ᱮᱱᱟ, ᱦᱟᱺᱰᱤ ᱛᱮ ᱵᱟᱝ ᱵᱩᱵᱩᱞ ᱠᱟᱱᱟ, ᱫᱮ ᱯᱟᱹᱣᱨᱟᱹ ᱧᱩᱭ ᱢᱮ᱾ ᱚᱱᱟ ᱟᱵᱚ ᱵᱷᱟᱸᱰᱟᱱ ᱨᱮ ᱯᱟᱹᱣᱨᱟᱹ ᱵᱟᱠᱚ ᱪᱚᱰᱚᱨᱟ, ᱟᱵᱚ ᱯᱟᱹᱣᱨᱟᱹ ᱮᱠᱟᱞ ᱜᱮ ᱵᱟᱠᱚ ᱪᱚᱰᱚᱨᱟ᱾ ᱟᱨ ᱱᱤᱛᱚᱜ ᱫᱚ ᱵᱷᱟᱸᱰᱟᱱ ᱨᱮ ᱦᱚᱲ ᱯᱟᱹᱣᱨᱟᱹ ᱠᱚ ᱪᱚᱰᱚᱨ ᱮᱫᱟ, ᱱᱚᱣᱟ ᱵᱟᱝ ᱴᱷᱤᱠ ᱠᱟᱱᱟ᱾ ᱠᱟᱨᱚᱱ ᱯᱟᱹᱣᱨᱟᱹ ᱡᱟᱦᱟᱸ ᱵᱷᱟᱸᱰᱟᱱ ᱨᱮ ᱦᱤᱡᱩᱜ ᱠᱟᱱ ᱫᱚ, ᱱᱚᱣᱟ ᱯᱟᱹᱣᱨᱟᱹ ᱫᱚ ᱱᱮᱢᱟᱪᱟᱨ ᱠᱟᱛᱮ ᱫᱚᱦᱚ ᱵᱟᱝ ᱦᱩᱭ ᱠᱟᱱᱟ᱾ ᱯᱟᱹᱣᱨᱟᱹ ᱢᱟ ᱵᱟᱹᱱᱩᱜ ᱜᱮ᱾ ᱚᱠᱚᱭ ᱪᱚ ᱱᱩᱭ ᱫᱚᱭ ᱫᱚᱦᱚ ᱟᱠᱟᱫ, ᱡᱷᱮᱴᱮ ᱛᱮ ᱪᱚᱭ ᱫᱚᱦᱚ ᱟᱠᱟᱫ, ᱛᱩᱲᱩᱠ ᱪᱚᱭ ᱫᱚᱦᱚ ᱟᱠᱟᱫ, ᱰᱨᱚᱢ ᱪᱚ, ᱦᱟᱺᱰᱤ ᱪᱚ, ᱪᱤᱞᱤ ᱪᱚ ᱠᱚ ᱫᱚᱦᱚ ᱟᱠᱟᱫ, ᱱᱚᱣᱟ ᱨᱮᱱᱟᱜ ᱴᱷᱤᱠ ᱵᱟᱹᱱᱩᱜᱼᱟ᱾ ᱚᱱᱟ ᱟᱵᱚ ᱡᱟᱦᱟᱸ ᱪᱟᱣᱞᱮ ᱨᱮᱵᱚᱱ ᱪᱩᱨᱩᱡᱮᱫ ᱫᱚ, ᱱᱚᱣᱟ ᱛᱤᱠᱤ ᱪᱟᱣᱞᱮ ᱜᱮ ᱥᱳᱲᱮ ᱠᱟᱛᱮ, ᱵᱚᱦᱚᱜ ᱥᱚᱸᱜᱮ ᱥᱳᱲᱮ ᱠᱟᱛᱮ ᱵᱷᱤᱛᱟᱹᱨ ᱛᱮ ᱩᱱᱤ ᱵᱚᱱ ᱵᱟᱭᱮᱭᱟ᱾ ᱛᱟᱦᱚᱞᱮ ᱱᱩᱭ ᱢᱟ ᱦᱚᱲᱮᱢ ᱮᱲᱮᱭᱟ, ᱡᱟᱦᱟᱸᱭ ᱦᱚᱲᱮ ᱵᱚᱸᱜᱟ ᱟᱠᱟᱱᱟ, ᱩᱱᱤ ᱛᱚ ᱵᱟᱢ ᱮᱲᱮ ᱫᱟᱲᱮᱭᱟᱭᱟ᱾ ᱛᱟᱦᱚᱞᱮ ᱩᱱᱤ ᱢᱚᱱᱮᱛᱮ ᱞᱟᱹᱭ ᱛᱮ, "ᱚᱱᱠᱟ ᱟᱹᱵᱽᱲᱤ ᱥᱟᱹᱵᱽᱲᱤ ᱪᱮᱫ ᱦᱚᱸ ᱮᱢᱟᱫᱤᱧᱟ, ᱤᱧ ᱫᱚ ᱵᱷᱤᱛᱤᱨ ᱵᱟᱹᱧ ᱵᱚᱞᱚᱱᱟ᱾" ᱛᱟᱦᱚᱞᱮ ᱚᱱᱟ ᱯᱷᱟᱣᱩᱞ ᱮᱱ ᱛᱟᱵᱚᱱᱟ᱾ ᱛᱟᱦᱚᱞᱮ ᱟᱵᱚ ᱯᱟᱹᱣᱨᱟᱹ ᱟᱵᱚ ᱵᱟᱝ ᱡᱚᱢ, ᱡᱟᱦᱟᱸ ᱵᱚᱱ ᱫᱚᱦᱚᱭᱟ, ᱦᱟᱺᱰᱤ ᱚᱲᱟᱜ ᱨᱮᱵᱚᱱ ᱫᱚᱦᱚ ᱠᱟᱫᱟ, ᱢᱤᱫ ᱴᱩᱠᱩᱡ ᱦᱟᱺᱰᱤ ᱵᱚᱱ ᱩᱰᱩᱠ ᱠᱟᱫᱟ, ᱨᱟᱥᱟ ᱡᱷᱟᱨ ᱠᱟᱛᱮ ᱵᱚᱱ ᱩᱰᱩᱠ ᱠᱟᱫᱟ, ᱚᱱᱟ ᱵᱚᱰᱚᱡ ᱦᱟᱺᱰᱤ ᱫᱚ ᱵᱟᱝ, ᱡᱷᱟᱨ ᱦᱟᱺᱰᱤ ᱵᱚᱱ ᱛᱟᱝ ᱠᱟᱛᱮ ᱵᱚᱱ ᱟᱹᱜᱩ ᱠᱟᱫᱟ, ᱚᱸᱰᱮ ᱵᱚᱱ ᱮᱢ ᱮᱫᱟ, ᱚᱱᱟ ᱦᱟᱺᱰᱤ ᱛᱮᱜᱮ ᱟᱵᱚ ᱚᱱᱟ ᱪᱟᱣᱞᱮ ᱨᱮᱱᱟᱜ ᱜᱮ ᱵᱷᱤᱛᱟᱹᱨ ᱛᱮ ᱵᱚᱞᱚᱱᱟ᱾ ᱡᱩᱫᱤ ᱵᱟᱞᱟᱥᱟᱠᱟ ᱡᱟᱦᱟᱸᱭ ᱠᱚ ᱦᱮᱡ ᱮᱱᱟ, ᱵᱟᱞᱟᱥᱟᱠᱟ ᱟᱵᱚ ᱫᱟᱲᱮ ᱢᱮᱱᱟᱜ ᱠᱚᱣᱟ, ᱱᱩᱠᱩ ᱠᱚ ᱟᱹᱜᱩ ᱠᱚᱣᱟ, ᱱᱩᱠᱩ ᱦᱚᱸ ᱯᱟᱹᱴᱷᱤ ᱢᱮᱨᱚᱢ ᱠᱚ ᱟᱹᱜᱩ ᱛᱚᱨᱟᱭᱮᱭᱟ᱾ ᱛᱟᱦᱚᱞᱮ ᱢᱤᱫ ᱜᱟᱸᱰᱚ ᱢᱤᱫ ᱢᱟᱹᱪᱤ ᱠᱤᱱ ᱛᱟᱦᱮᱸ ᱠᱟᱱᱟ, ᱱᱩᱭ ᱵᱷᱟᱸᱰᱟᱱ ᱨᱮ ᱮᱢᱟᱭ ᱦᱩᱭᱩᱜ ᱛᱟᱭᱟ᱾ ᱩᱱᱤ ᱚᱸᱰᱮ ᱠᱷᱚᱱᱟᱜ ᱟᱭᱟᱜ ᱥᱟᱱᱟᱢᱮ ᱟᱹᱜᱩᱭᱟ᱾ ᱱᱩᱭ ᱵᱷᱟᱸᱰᱟᱱ ᱨᱮ ᱡᱟᱦᱟᱸ ᱢᱩᱞ ᱠᱷᱚᱸᱰ ᱨᱮᱠᱚ ᱵᱮᱱᱟᱣ ᱠᱟᱫᱟ, ᱚᱸᱰᱮ ᱫᱚ ᱱᱩᱭ ᱫᱚ ᱵᱟᱭ ᱟᱹᱛᱤᱧᱚᱜᱼᱟ, ᱱᱩᱭ ᱫᱚ ᱪᱷᱟᱴᱠᱟ ᱨᱮ ᱟᱹᱛᱤᱧᱚᱜᱼᱟᱭ᱾ ᱴᱷᱤᱠ ᱟᱪᱷᱮ, ᱛᱟᱦᱚᱞᱮ ᱵᱟᱝ ᱨᱮᱦᱚᱸ ᱟᱡ ᱫᱚ ᱚᱱᱟ ᱡᱟᱦᱟᱸ ᱪᱷᱟᱴᱠᱟ, ᱟᱡᱠᱟᱞ ᱢᱟ ᱥᱚᱦᱚᱨ ᱵᱟᱡᱟᱨ ᱨᱮᱵᱚᱱ ᱦᱮᱡ ᱮᱱ ᱫᱚ, ᱚᱠᱟᱨᱮ ᱪᱷᱟᱴᱠᱟᱢ ᱧᱟᱢᱟ? ᱛᱟᱦᱚᱞᱮ ᱚᱱᱟ ᱡᱟᱦᱟᱸ ᱨᱮ ᱵᱷᱟᱸᱰᱟᱱ ᱦᱩᱭᱩᱜ ᱠᱟᱱᱟ, ᱚᱱᱟ ᱢᱤᱫ ᱫᱷᱟᱨᱮ ᱨᱮ ᱵᱮᱱᱟᱣ ᱦᱩᱭᱩᱜᱼᱟ᱾ ᱚᱸᱰᱮ ᱡᱟᱦᱟᱸ ᱦᱩᱭᱩᱜ ᱠᱟᱱ ᱫᱚ, ᱡᱟᱦᱟᱸ ᱪᱟᱣᱞᱮ ᱦᱟᱱᱟ ᱜᱚᱜ ᱵᱟᱹᱨᱤᱭᱟᱹ ᱟᱹᱜᱩ ᱟᱠᱟᱫ ᱫᱚᱠᱚ ᱵᱟᱞᱟᱥᱟᱠᱟ, ᱚᱱᱟᱜᱮ ᱪᱩᱨᱩᱡᱚᱜᱼᱟ᱾ ᱩᱱᱠᱩ ᱡᱟᱦᱟᱸ ᱦᱟᱺᱰᱤ ᱠᱚ ᱟᱹᱜᱩ ᱟᱠᱟᱫ ᱫᱚ, ᱚᱱᱟᱜᱮ ᱚᱸᱰᱮ ᱪᱚᱰᱚᱨᱚᱜᱼᱟ᱾ ᱚᱱᱟ ᱦᱚᱸ ᱱᱮᱢᱟᱪᱟᱨ ᱠᱟᱛᱮ ᱠᱚ ᱵᱮᱱᱟᱣ ᱠᱟᱛᱮ ᱠᱚ ᱟᱹᱜᱩ ᱟᱠᱟᱫᱟ᱾ ᱵᱟᱞᱟᱥᱟᱠᱟ ᱞᱟᱹᱜᱤᱫ ᱫᱚ ᱦᱟᱺᱰᱤ ᱦᱟᱱᱛᱮ ᱜᱚᱜ ᱵᱟᱹᱨᱤᱭᱟᱹ ᱮᱠᱢᱟᱛᱨᱚ ᱥᱮᱱᱚᱜᱼᱟ ᱦᱟᱸᱰᱮ᱾ ᱛᱟᱦᱚᱞᱮ ᱱᱚᱣᱟ ᱨᱮ ᱚᱱᱟ ᱟᱵᱚ ᱯᱟᱹᱣᱨᱟᱹ ᱟᱵᱚ ᱵᱟᱵᱚᱱ ᱪᱚᱰᱚᱨᱟ ᱵᱷᱟᱸᱰᱟᱱ ᱨᱮ, ᱟᱨ ᱟᱵᱚ ᱦᱟᱺᱰᱤ ᱨᱮ ᱦᱟᱺᱰᱤ ᱵᱚᱱ ᱪᱚᱰᱚᱨᱟ᱾ ᱦᱟᱺᱰᱤ ᱪᱚᱰᱚᱨ ᱠᱟᱛᱮ ᱦᱟᱺᱰᱤ ᱡᱟᱦᱟᱸ ᱢᱟᱱ ᱛᱮ ᱦᱚᱲ ᱵᱟᱵᱚᱱ ᱧᱩᱭᱟ, ᱦᱟᱺᱰᱤ ᱫᱷᱚᱨᱚᱢ ᱨᱮᱱᱟᱜ ᱦᱟᱺᱰᱤ ᱵᱟᱵᱚᱱ ᱟᱹᱠᱷᱨᱤᱧᱟ᱾ ᱛᱟᱦᱚᱞᱮ ᱚᱱᱟ ᱞᱮᱠᱟᱱ ᱡᱩᱫᱤ ᱵᱚᱱ ᱠᱟᱹᱢᱤ ᱦᱚᱨᱟ ᱵᱚᱱ ᱤᱫᱤ ᱞᱮᱠᱷᱟᱱ ᱫᱚ ᱟᱵᱚᱣᱟᱜ ᱫᱷᱚᱨᱚᱢ ᱡᱮ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱱᱟᱭᱛᱮ ᱱᱟᱯᱟᱭ ᱛᱮᱵᱚᱱ ᱛᱟᱦᱮᱱᱟ᱾ ᱛᱮᱦᱮᱧ ᱫᱚᱵᱚᱱ ᱟᱸᱡᱚᱢ ᱠᱮᱫᱟ ᱱᱟᱣᱟ ᱡᱩᱜᱽ ᱨᱮᱱ ᱡᱟᱦᱟᱸ ᱱᱟᱣᱟ ᱡᱮᱱᱟᱨᱮᱥᱚᱱ ᱢᱮᱱᱟᱜ ᱠᱚ ᱛᱟᱵᱚᱱᱟ, ᱱᱤᱛ ᱫᱚ ᱟᱹᱰᱤ ᱠᱤᱪᱷᱩ ᱟᱹᱨᱩ ᱯᱷᱮᱨᱟᱣ ᱥᱮᱫ ᱵᱚᱱ ᱞᱟᱦᱟᱜ ᱠᱟᱱᱟ ᱵᱚᱱ᱾ ᱱᱚᱝᱠᱟ ᱱᱤᱭᱟᱹ ᱤᱫᱤ ᱠᱟᱛᱮ ᱜᱩᱨᱩ ᱵᱟᱵᱟ ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱟᱹᱰᱤ ᱠᱤᱪᱷᱩ ᱢᱮᱥᱮᱡᱽ ᱡᱟᱦᱟᱸᱭ ᱮᱢ ᱠᱮᱫᱟᱭ, ᱥᱟᱹᱨᱤᱜᱮ ᱱᱤᱛ ᱫᱚ ᱡᱟᱦᱟᱸ ᱢᱮᱱᱟᱜ ᱛᱟᱵᱚᱱᱟ ᱡᱚᱢᱥᱤᱢ ᱵᱤᱱᱛᱤ ᱨᱮᱵᱚᱱ ᱧᱟᱢ ᱠᱟᱫᱟ, ᱚᱠᱟ ᱚᱠᱟᱨᱮ ᱟᱨ ᱚᱠᱟ ᱞᱮᱠᱟᱛᱮ ᱵᱮᱵᱚᱦᱟᱨᱚᱜᱼᱟ, ᱟᱹᱰᱤ ᱠᱟᱛᱷᱟ ᱜᱮᱵᱚᱱ ᱵᱟᱲᱟᱭ ᱠᱮᱫᱟ᱾ ᱱᱤᱛ ᱫᱚ ᱟᱹᱰᱤ ᱟᱹᱰᱤ ᱥᱟᱨᱦᱟᱣ ᱜᱩᱨᱩ ᱵᱟᱵᱟ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱩᱨᱩ ᱵᱟᱵᱟ᱾